ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱮᱰᱤᱴᱤᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱱᱤᱛᱚᱜ ᱱᱟᱦᱟᱜ ᱟᱯᱮ ᱡᱟᱦᱟᱸ ᱥᱴᱟᱨᱴᱤᱝ ᱨᱮ ᱢᱤᱫᱴᱮᱱ ᱯᱨᱤᱵᱷᱤᱭᱩ ᱯᱮ ᱧᱮᱞ ᱠᱮᱜᱼᱟ, ᱯᱨᱤᱵᱷᱤᱭᱩ ᱥᱴᱮᱴᱟᱥ, ᱛᱚ ᱱᱚᱣᱟ ᱟᱯᱮ ᱚᱠᱟ ᱞᱮᱠᱟ ᱵᱩᱡᱷᱟᱹᱣ ᱠᱮᱜᱼᱟ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱞᱮᱠᱟ ᱜᱮ ᱱᱟᱦᱟᱜ ᱟᱯᱮ ᱥᱟᱱᱛᱟᱲᱤ ᱵᱟᱠᱷᱟᱱ ᱥᱟᱱᱛᱟᱲᱤ, ᱦᱤᱱᱫᱤ, ᱵᱷᱳᱡᱽᱯᱩᱨᱤ ᱠᱚᱨᱮᱱᱟᱜ ᱥᱚᱝ ᱡᱟᱦᱟᱸ ᱦᱮᱱᱟᱜᱼᱟ, ᱰᱤᱡᱮ ᱥᱚᱝ ᱵᱟᱠᱷᱟᱱ ᱞᱚᱯᱷᱤ ᱨᱮᱢᱤᱠᱥ, ᱚᱱᱟ ᱠᱚ ᱡᱟᱦᱟᱸ ᱱᱟᱦᱟᱜ ᱦᱮᱱᱟᱜᱼᱟ, ᱛᱚ ᱚᱱᱟ ᱨᱮᱱᱟᱜ ᱥᱴᱮᱴᱟᱥ ᱵᱷᱤᱰᱤᱭᱳ ᱚᱠᱟ ᱞᱮᱠᱟ ᱯᱮ ᱵᱮᱱᱟᱣᱟ, ᱡᱩᱫᱤ ᱵᱟᱯᱮ ᱵᱟᱰᱟᱭᱟ, ᱮᱸᱰᱮᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱟᱵᱚ ᱱᱟᱦᱟᱜ ᱱᱚᱣᱟ ᱪᱮᱱᱮᱞ ᱨᱮ ᱟᱹᱞᱤᱧ ᱫᱤᱱ ᱱᱟᱦᱟᱜ ᱢᱤᱫᱴᱮᱱ ᱢᱤᱫᱴᱮᱱ ᱵᱷᱤᱰᱤᱭᱳ ᱞᱤᱧ ᱟᱯᱞᱳᱰᱟ, ᱛᱚ ᱟᱯᱮ ᱚᱠᱟ ᱞᱮᱠᱟ ᱱᱟᱦᱟᱜ ᱯᱮ ᱵᱮᱱᱟᱣᱟ ᱚᱱᱟ ᱞᱤᱧ ᱞᱟᱹᱭ ᱟᱯᱮᱭᱟ᱾ ᱛᱚ ᱡᱟᱦᱟᱸᱭ ᱠᱚ ᱱᱟᱦᱟᱜ ᱱᱟᱣᱟ ᱦᱮᱱᱟᱜ ᱯᱮᱭᱟ ᱱᱚᱣᱟ ᱪᱮᱱᱮᱞ ᱨᱮ, ᱮᱸᱰᱮᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱥᱟᱶᱛᱮ ᱡᱟᱦᱟᱸ ᱵᱮᱞ ᱱᱳᱴᱤᱯᱷᱤᱠᱮᱥᱚᱱ ᱢᱮᱱᱟᱜᱼᱟ ᱚᱱᱟ ᱦᱚᱸ ᱚᱞ ᱨᱮ ᱯᱨᱮᱥ ᱛᱚᱨᱟ ᱠᱟᱜ ᱯᱮ᱾ ᱛᱚ ᱱᱤᱛᱚᱜ ᱱᱚᱣᱟ ᱵᱷᱤᱰᱤᱭᱳ ᱵᱮᱱᱟᱣ ᱞᱟᱹᱜᱤᱫ ᱛᱮᱫᱚ ᱱᱟᱦᱟᱜ ᱟᱯᱮ ᱰᱤᱥᱠᱨᱤᱯᱥᱚᱱ ᱨᱮ ᱢᱮᱴᱮᱨᱤᱭᱟᱞᱥ ᱠᱚᱯᱮ ᱧᱟᱢᱟ, ᱵᱩᱠᱢᱟᱨᱠ ᱯᱨᱤᱥᱮᱴ, ᱥᱮᱠ ᱤᱯᱷᱮᱠᱴ, ᱟᱨ ᱥᱚᱝ ᱫᱚ ᱱᱟᱦᱟᱜ ᱟᱯᱮ ᱴᱮᱞᱤᱜᱨᱟᱢ ᱨᱮ ᱱᱚᱣᱟ ᱨᱮᱱᱟᱜ ᱯᱷᱩᱞ ᱵᱷᱤᱰᱤᱭᱳ ᱱᱟᱦᱟᱜ ᱡᱟᱦᱟᱸ ᱵᱮᱱᱟᱣ ᱠᱚᱜᱼᱟ ᱯᱨᱤᱵᱷᱤᱭᱩ, ᱛᱚ ᱚᱱᱟ ᱯᱨᱤᱵᱷᱤᱭᱩ ᱨᱮ ᱡᱟᱦᱟᱸ ᱯᱮ ᱧᱮᱞ ᱠᱮᱜᱼᱟ ᱚᱱᱟ ᱨᱮᱱᱟᱜ ᱵᱷᱤᱰᱤᱭᱳ ᱱᱟᱦᱟᱜ ᱛᱟᱦᱮᱸ ᱠᱚᱜᱼᱟ ᱴᱮᱞᱤᱜᱨᱟᱢ ᱨᱮ᱾ ᱛᱚ ᱚᱱᱟ ᱴᱮᱞᱤᱜᱨᱟᱢ ᱠᱷᱚᱱᱟᱜ ᱟᱯᱮ ᱵᱷᱤᱰᱤᱭᱳ ᱜᱮ ᱰᱟᱣᱩᱱᱞᱳᱰ ᱯᱮ ᱰᱟᱭᱨᱮᱠᱴ, ᱟᱨ ᱚᱱᱟ ᱴᱮᱞᱤᱜᱨᱟᱢ ᱠᱷᱚᱱᱟᱜ ᱯᱮ ᱰᱟᱣᱩᱱᱞᱳᱰ ᱠᱮᱫ ᱠᱷᱟᱱ ᱛᱟᱭᱚᱢ ᱪᱮᱫ ᱯᱮ ᱪᱤᱠᱟᱹᱭᱟ, ᱚᱱᱟ ᱮᱠᱥᱴᱨᱟᱠᱴ ᱯᱮ, ᱚᱸᱰᱮ ᱚᱱᱟ ᱵᱷᱤᱰᱤᱭᱳ ᱨᱮᱱᱟᱜ ᱥᱚᱝ ᱚᱰᱚᱠ ᱯᱮ, ᱚᱱᱟ ᱮᱞᱟᱭᱤᱴ ᱢᱳᱥᱚᱱ ᱨᱮ ᱤᱫᱤ ᱠᱟᱛᱮ ᱥᱚᱝ ᱚᱰᱚᱠ ᱯᱮ᱾ ᱡᱩᱫᱤ ᱱᱟᱦᱟᱜ ᱚᱱᱟ ᱥᱚᱝ ᱡᱩᱫᱤ ᱵᱩᱠᱢᱟᱨᱠ ᱯᱨᱤᱥᱮᱴ ᱨᱮ ᱢᱤᱭᱩᱴ ᱛᱟᱦᱮᱸ ᱠᱚᱜᱼᱟ, ᱢᱟᱱᱮ ᱥᱚᱝ ᱱᱟᱦᱟᱜ ᱡᱩᱫᱤ ᱵᱟᱭ ᱛᱟᱦᱮᱱᱟ ᱵᱩᱠᱢᱟᱨᱠ ᱯᱨᱤᱥᱮᱴ ᱨᱮ, ᱤᱱᱟᱹ ᱠᱷᱟᱱ ᱫᱚ ᱟᱯᱮ ᱵᱷᱤᱰᱤᱭᱳ ᱡᱟᱦᱟᱸ ᱞᱤᱧ ᱮᱢ ᱟᱠᱟᱫ ᱚᱱᱟ ᱵᱷᱤᱰᱤᱭᱳ ᱠᱷᱚᱱᱟᱜ ᱜᱮ ᱟᱯᱮ ᱥᱚᱝ ᱚᱰᱚᱠ ᱯᱮ ᱱᱟᱦᱟᱜ ᱚᱱᱠᱟ᱾ ᱟᱨ ᱡᱟᱦᱟᱸ ᱵᱩᱠᱢᱟᱨᱠ ᱯᱨᱤᱥᱮᱴ ᱥᱮᱠ ᱤᱯᱷᱮᱠᱴ ᱠᱚ ᱱᱟᱦᱟᱜ ᱯᱮ ᱰᱟᱣᱩᱱᱞᱳᱰᱟ, ᱛᱚ ᱚᱱᱟ ᱰᱟᱣᱩᱱᱞᱳᱰ ᱞᱟᱹᱜᱤᱫ ᱫᱚ ᱱᱟᱦᱟᱜ ᱦᱟᱱᱟ ᱯᱟᱥᱣᱟᱨᱰ ᱫᱚᱨᱠᱟᱨᱚᱜᱼᱟ᱾ ᱛᱚ ᱯᱟᱥᱣᱟᱨᱰ ᱫᱚ ᱱᱟᱦᱟᱜ ᱟᱯᱮ ᱵᱷᱤᱰᱤᱭᱳ ᱵᱷᱤᱛᱤᱨ ᱨᱮᱯᱮ ᱧᱟᱢᱟ᱾ ᱛᱚ ᱵᱷᱤᱰᱤᱭᱳ ᱵᱤᱱᱟᱹ ᱥᱠᱤᱯ ᱠᱟᱛᱮ ᱧᱮᱞ ᱯᱮ᱾ ᱯᱟᱥᱣᱟᱨᱰ ᱡᱟᱦᱟᱸ ᱯᱮ ᱧᱟᱢᱟ ᱚᱱᱟ ᱯᱟᱥᱣᱟᱨᱰ ᱱᱟᱦᱟᱜ ᱮᱢ ᱯᱮ, ᱚᱱᱟ ᱮᱢ ᱠᱟᱛᱮ ᱱᱟᱦᱟᱜ ᱟᱯᱮᱭᱟᱜ ᱱᱟᱦᱟᱜ ᱠᱷᱩᱞᱟᱹᱜᱼᱟ ᱡᱟᱦᱟᱸ ᱵᱩᱠᱢᱟᱨᱠ ᱯᱨᱤᱥᱮᱴ ᱥᱮᱠ ᱤᱯᱷᱮᱠᱴ᱾ ᱯᱟᱥᱣᱟᱨᱰ ᱯᱮ ᱮᱢᱟ, ᱛᱟᱨᱯᱚᱨᱮ ᱮᱱᱟᱝ ᱰᱟᱣᱩᱱᱞᱳᱰ ᱚᱯᱥᱚᱱ ᱫᱚ ᱦᱤᱡᱩᱜᱼᱟ᱾ ᱛᱚ ᱰᱟᱣᱩᱱᱞᱳᱰ ᱚᱯᱥᱚᱱ ᱦᱮᱡ ᱮᱱ ᱠᱷᱟᱱ ᱰᱟᱣᱩᱱᱞᱳᱰ ᱚᱯᱥᱚᱱ ᱨᱮ ᱠᱞᱤᱠ ᱯᱮ᱾ ᱚᱱᱟ ᱠᱞᱤᱠ ᱠᱮᱫ ᱠᱷᱟᱱ ᱯᱮ ᱰᱟᱣᱩᱱᱞᱳᱰᱚᱜᱼᱟ᱾ ᱛᱟᱨᱯᱚᱨᱮ ᱰᱟᱣᱩᱱᱞᱳᱰ ᱰᱤᱴᱮᱞᱥ ᱨᱮ ᱠᱞᱤᱠ ᱯᱮ, ᱚᱸᱰᱮ ᱠᱷᱚᱱᱟᱜ ᱳᱯᱮᱱ ᱚᱯᱥᱚᱱ ᱨᱮ ᱠᱞᱤᱠ ᱠᱟᱛᱮ ᱟᱯᱮ ᱥᱮᱭᱟᱨ ᱯᱮ ᱮᱞᱟᱭᱤᱴ ᱢᱳᱥᱚᱱ ᱨᱮ ᱡᱟᱦᱟᱸ ᱱᱟᱦᱟᱜ ᱵᱩᱠᱢᱟᱨᱠ ᱯᱨᱤᱥᱮᱴ ᱥᱮᱠ ᱤᱯᱷᱮᱠᱴ ᱠᱚ ᱦᱮᱱᱟᱜᱼᱟ, ᱛᱚ ᱚᱱᱟ ᱱᱟᱦᱟᱜ ᱚᱱᱠᱟ ᱥᱮᱭᱟᱨ ᱯᱮ᱾ ᱛᱚ ᱯᱟᱥᱣᱟᱨᱰ ᱫᱚ ᱱᱟᱦᱟᱜ ᱟᱯᱮ ᱵᱷᱤᱰᱤᱭᱳ ᱵᱷᱤᱛᱤᱨ ᱨᱮᱯᱮ ᱧᱟᱢᱟ᱾ ᱛᱚ ᱠᱚᱱᱴᱤᱱᱤᱭᱩ ᱵᱷᱤᱰᱤᱭᱳ ᱫᱚ ᱧᱮᱞ ᱯᱮ ᱵᱤᱱᱟᱹ ᱥᱠᱤᱯ ᱠᱟᱛᱮ᱾ ᱛᱚ ᱱᱤᱛᱚᱜ ᱡᱟᱦᱟᱸ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱟᱵᱚ ᱵᱚᱱ ᱵᱮᱱᱟᱣᱟ᱾ ᱛᱚ ᱟᱯᱮ ᱵᱮᱱᱟᱣ ᱞᱟᱹᱜᱤᱫ ᱛᱮ ᱮᱞᱟᱭᱤᱴ ᱢᱳᱥᱚᱱ ᱱᱟᱦᱟᱜ ᱟᱨᱦᱚᱸ ᱫᱚᱨᱠᱟᱨᱚᱜᱼᱟ᱾ ᱛᱚ ᱮᱞᱟᱭᱤᱴ ᱢᱳᱥᱚᱱ ᱟᱯᱮ ᱯᱞᱮ ᱥᱴᱳᱨ ᱨᱮᱯᱮ ᱧᱟᱢ ᱫᱟᱲᱮᱭᱟᱜᱼᱟ᱾ ᱛᱚ ᱚᱸᱰᱮ ᱠᱷᱚᱱᱟᱜ ᱟᱥᱟᱱᱤ ᱥᱮ ᱯᱮ ᱰᱟᱣᱩᱱᱞᱳᱰ ᱫᱟᱲᱮᱭᱟᱜᱼᱟ᱾ ᱛᱚ ᱱᱤᱛᱚᱜ ᱟᱹᱞᱤᱧ ᱮᱞᱟᱭᱤᱴ ᱢᱳᱥᱚᱱ ᱞᱤᱧ ᱳᱯᱮᱱᱮᱜᱼᱟ᱾ ᱛᱚ ᱟᱯᱮ ᱦᱚᱸ ᱱᱟᱦᱟᱜ ᱱᱚᱝᱠᱟ ᱜᱮ ᱮᱞᱟᱭᱤᱴ ᱢᱳᱥᱚᱱ ᱳᱯᱮᱱ ᱯᱮ, ᱡᱟᱦᱟᱸ ᱞᱮᱠᱟ ᱟᱯᱮ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱯᱮ ᱰᱟᱣᱩᱱᱞᱳᱰ ᱦᱩᱭ ᱠᱮᱫ ᱠᱷᱟᱱ ᱛᱟᱨᱯᱚᱨᱮ ᱮᱞᱟᱭᱤᱴ ᱢᱳᱥᱚᱱ ᱳᱯᱮᱱ ᱯᱮ᱾ ᱮᱞᱟᱭᱤᱴ ᱢᱳᱥᱚᱱ ᱳᱯᱮᱱ ᱠᱟᱛᱮ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱢᱮᱱᱟᱜᱼᱟ, ᱱᱚᱣᱟ ᱯᱨᱚᱡᱮᱠᱴ ᱚᱯᱥᱚᱱ ᱨᱮ ᱠᱞᱤᱠ ᱯᱮ᱾ ᱛᱚ ᱯᱨᱚᱡᱮᱠᱴ ᱚᱯᱥᱚᱱ ᱨᱮ ᱠᱞᱤᱠ ᱠᱟᱛᱮ ᱟᱯᱮ ᱟᱹᱰᱤ ᱜᱟᱱ ᱱᱟᱦᱟᱜ ᱞᱤᱧ ᱥᱚᱦᱚᱡ ᱟᱠᱟᱫ ᱯᱮᱭᱟ᱾ ᱛᱚ ᱢᱤᱫ ᱰᱚᱸᱰᱮᱠ ᱱᱚᱣᱟ ᱠᱟᱹᱴᱤᱡ ᱞᱤᱧ ᱮᱠᱥᱯᱳᱨᱴ ᱧᱚᱜ ᱠᱟᱜᱼᱟ᱾ ᱟᱯᱮ ᱱᱟᱦᱟᱜ ᱮᱢ ᱞᱟᱹᱜᱤᱫ ᱛᱮ ᱞᱤᱝᱠ ᱞᱤᱧ ᱵᱮᱱᱟᱣ ᱧᱚᱜ ᱠᱟᱜᱼᱟ, ᱛᱟᱨᱯᱚᱨᱮ ᱵᱮᱱᱟᱣ ᱦᱩᱭᱩᱜᱼᱟ᱾ ᱛᱚ ᱛᱚ ᱯᱷᱟᱭᱱᱟᱞᱤ ᱟᱯᱮ ᱱᱟᱦᱟᱜ ᱱᱚᱝᱠᱟ ᱯᱮ ᱳᱯᱮᱱ ᱠᱮᱫ ᱠᱷᱟᱱ ᱮᱞᱟᱭᱤᱴ ᱢᱳᱥᱚᱱ, ᱛᱚ ᱟᱯᱮ ᱵᱩᱠᱢᱟᱨᱠ ᱯᱨᱤᱥᱮᱴ ᱢᱟᱲᱟᱝ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱱᱚᱰᱮ ᱱᱟᱦᱟᱜ ᱡᱚᱛᱚᱣᱟᱜ ᱠᱟᱹᱢᱤ ᱮᱠᱪᱩᱭᱮᱞᱤ ᱱᱚᱰᱮ ᱜᱮ ᱵᱩᱠᱢᱟᱨᱠ ᱯᱨᱤᱥᱮᱴ ᱨᱮᱜᱮ ᱱᱟᱦᱟᱜ ᱪᱟᱵᱟᱜᱼᱟ᱾ ᱠᱟᱹᱡ ᱛᱟᱞᱟᱝ ᱥᱟᱨᱮᱡᱚᱜᱼᱟ, ᱟᱯᱮ ᱥᱮᱠ ᱤᱯᱷᱮᱠᱴ ᱱᱟᱦᱟᱜ ᱮᱰ ᱦᱩᱭ ᱟᱯᱮᱭᱟ ᱠᱟᱹᱡ ᱛᱟᱞᱟᱝ ᱡᱟᱭᱜᱟ ᱨᱮ᱾ ᱛᱚ ᱟᱯᱮ ᱱᱤᱛᱚᱜ ᱵᱩᱠᱢᱟᱨᱠ ᱯᱨᱤᱥᱮᱴ ᱨᱮ ᱡᱟᱦᱟᱸ ᱠᱚ ᱱᱟᱦᱟᱜ ᱞᱮᱭᱟᱨ ᱠᱚᱞᱤᱧ ᱮᱢ ᱟᱠᱟᱫ, ᱛᱚ ᱱᱩᱠᱩ ᱞᱮᱭᱟᱨ ᱠᱚᱨᱮ ᱟᱯᱮ ᱱᱟᱦᱟᱜ ᱚᱠᱟ ᱞᱮᱠᱟ ᱯᱷᱳᱴᱳ ᱯᱮ ᱮᱰᱟ, ᱚᱱᱟ ᱱᱟᱦᱟᱜ ᱧᱮᱞ ᱯᱮ, ᱫᱷᱮᱭᱟᱱ ᱥᱮ ᱧᱮᱞ ᱯᱮ, ᱤᱱᱟᱹ ᱠᱷᱟᱱ ᱯᱮ ᱴᱷᱤᱠᱟᱹᱭᱟ ᱱᱟᱦᱟᱜ᱾ ᱛᱚ ᱢᱤᱢᱤᱫᱴᱮᱡ ᱡᱟᱭᱜᱟ ᱠᱚᱨᱮ ᱵᱟᱠᱷᱟᱱ ᱵᱷᱤᱱᱟᱹ ᱵᱷᱤᱱᱟᱹ ᱞᱮᱭᱟᱨ ᱠᱚᱨᱮ ᱟᱯᱮ ᱯᱷᱳᱴᱳ ᱯᱮ ᱮᱰ ᱠᱚᱣᱟ, ᱵᱟᱠᱷᱟᱱ ᱫᱚ ᱱᱟᱦᱟᱜ ᱵᱟᱭ ᱧᱮᱞᱚᱜᱼᱟ, ᱯᱷᱳᱴᱳ ᱮᱰ ᱟᱠᱟᱱᱟ ᱢᱮᱱᱛᱮ ᱦᱚᱸ ᱵᱟᱭ ᱴᱷᱤᱠᱟᱹᱜᱼᱟ᱾ ᱛᱚ ᱟᱯᱮ ᱧᱮᱞ ᱯᱮ ᱚᱠᱟ ᱡᱟᱭᱜᱟ ᱠᱚᱨᱮ ᱱᱟᱦᱟᱜ ᱯᱷᱳᱴᱳ ᱮᱰᱚᱜ ᱠᱟᱱᱟ᱾ ᱛᱚ ᱱᱤᱛᱚᱜ ᱧᱮᱞ ᱯᱮ, ᱥᱴᱟᱨᱴᱤᱝ ᱠᱷᱚᱱᱟᱜ ᱧᱮᱞ ᱯᱮ, ᱪᱟᱨᱴᱤ ᱞᱮᱭᱟᱨ ᱦᱮᱱᱟᱜᱼᱟ, ᱱᱚᱝᱠᱟ ᱜᱨᱤᱱ ᱠᱟᱞᱟᱨ, ᱜᱨᱤᱱ ᱫᱚ ᱵᱟᱝᱟ, ᱥᱠᱟᱭ ᱠᱟᱞᱟᱨ ᱠᱟᱱᱟ ᱪᱮ ᱪᱮᱫ ᱠᱟᱞᱟᱨ ᱠᱟᱱᱟ, ᱱᱚᱜᱼᱚᱭ ᱱᱟᱦᱟᱜ ᱯᱮ ᱧᱮᱞᱮᱫᱼᱟ ᱟᱯᱮ ᱱᱤᱡᱮ ᱜᱮ᱾ ᱛᱚ ᱱᱩᱠᱩ ᱡᱟᱦᱟᱸ ᱪᱟᱨᱴᱤ ᱞᱮᱭᱟᱨ ᱦᱮᱱᱟᱜ ᱠᱚᱣᱟ, ᱛᱚ ᱱᱩᱠᱩ ᱪᱟᱨᱴᱤ ᱞᱮᱭᱟᱨ ᱨᱮ ᱟᱯᱮ ᱯᱷᱳᱴᱳ ᱚᱠᱟ ᱞᱮᱠᱟ ᱯᱮ ᱮᱰᱟ? ᱮᱰ ᱞᱟᱹᱜᱤᱫ ᱫᱚ ᱟᱯᱮ ᱱᱚᱝᱠᱟ ᱞᱮᱭᱟᱨ ᱨᱮ ᱠᱞᱤᱠ ᱯᱮ᱾ ᱞᱮᱭᱟᱨ ᱨᱮᱯᱮ ᱠᱞᱤᱠ ᱠᱮᱫ ᱠᱷᱟᱱ ᱛᱟᱨᱯᱚᱨᱮ ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱱᱚᱜᱼᱚᱭ ᱱᱩᱭ ᱥᱴᱟᱨ ᱴᱷᱮᱱ ᱠᱞᱤᱠ ᱯᱮ᱾ ᱱᱩᱭ ᱥᱴᱟᱨ ᱴᱷᱮᱱ ᱯᱮ ᱠᱞᱤᱠ ᱠᱮᱫ ᱠᱷᱟᱱ ᱛᱟᱨᱯᱚᱨᱮ ᱱᱚᱰᱮ ᱠᱷᱚᱱᱟᱜ ᱟᱯᱮᱭᱟᱜ ᱯᱷᱳᱞᱰᱟᱨ ᱳᱯᱮᱱᱚᱜᱼᱟ᱾ ᱛᱚ ᱱᱚᱜᱼᱚ ᱱᱚᱰᱮ ᱱᱟᱦᱟᱜ ᱯᱷᱳᱞᱰᱟᱨ ᱫᱚ, ᱛᱚ ᱱᱚᱰᱮ ᱱᱟᱦᱟᱜ ᱯᱷᱳᱞᱰᱟᱨ ᱚᱯᱥᱚᱱ ᱢᱮᱱᱟᱜᱼᱟ, ᱱᱚᱣᱟ ᱯᱷᱳᱞᱰᱟᱨ ᱚᱯᱥᱚᱱ ᱨᱮ ᱠᱞᱤᱠ ᱯᱮ᱾ ᱱᱚᱝᱠᱟ ᱱᱟᱦᱟᱜ ᱟᱯᱮᱭᱟᱜ ᱯᱷᱳᱞᱰᱟᱨ ᱳᱯᱮᱱᱚᱜᱼᱟ᱾ ᱛᱚ ᱡᱟᱦᱟᱸ ᱯᱷᱳᱞᱰᱟᱨ ᱨᱮ ᱛᱟᱯᱮ ᱯᱷᱳᱴᱳ ᱦᱮᱱᱟᱜ ᱠᱚᱣᱟ, ᱛᱚ ᱚᱱᱟ ᱯᱷᱳᱞᱰᱟᱨ ᱳᱯᱮᱱ ᱯᱮ᱾ ᱚᱱᱟ ᱯᱷᱳᱞᱰᱟᱨ ᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱱᱚᱝᱠᱟ ᱯᱷᱳᱴᱳ ᱥᱤᱞᱮᱠᱴ ᱠᱚᱯᱮ᱾ ᱱᱚᱝᱠᱟ ᱯᱷᱳᱴᱳ ᱢᱤᱫᱴᱮᱡ ᱯᱮ ᱥᱤᱞᱮᱠᱴ ᱠᱮᱫᱮᱭᱟ᱾ ᱥᱤᱞᱮᱠᱴ ᱠᱮᱫᱮ ᱠᱷᱟᱱ ᱯᱮ ᱛᱟᱨᱯᱚᱨᱮ ᱱᱚᱰᱮ ᱯᱞᱟᱥ ᱡᱟᱦᱟᱸ ᱪᱮᱛᱟᱱ ᱨᱮ ᱧᱮᱞ ᱯᱮ ᱨᱟᱭᱤᱴ ᱥᱟᱭᱤᱰ ᱠᱚᱬ ᱨᱮ ᱦᱮᱱᱟᱜᱼᱟ, ᱛᱚ ᱚᱱᱟ ᱯᱞᱟᱥ ᱨᱮ ᱠᱞᱤᱠ ᱯᱮ᱾ ᱠᱞᱤᱠ ᱠᱮᱫᱮ ᱠᱷᱟᱱ ᱯᱮ ᱱᱚᱰᱮ ᱱᱟᱦᱟᱜ ᱯᱷᱳᱴᱳᱭ ᱮᱰ ᱮᱱᱟ᱾ ᱥᱴᱟᱨᱴᱤᱝ ᱨᱮᱯᱮ ᱧᱮᱞ ᱠᱮᱫᱟ ᱱᱚᱰᱮ ᱯᱷᱳᱴᱳ ᱮᱰ ᱮᱱᱟ᱾ ᱛᱚ ᱥᱮᱢ ᱚᱱᱟ ᱯᱨᱚᱥᱮᱥ ᱱᱚᱣᱟ ᱞᱮᱭᱟᱨ ᱨᱮᱦᱚᱸ ᱠᱞᱤᱠ ᱦᱩᱭᱩᱜᱼᱟ ᱱᱚᱝᱠᱟ ᱜᱮ᱾ ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱱᱚᱜᱼᱚᱭ ᱥᱴᱟᱨ ᱴᱷᱮᱱ ᱠᱞᱤᱠ ᱯᱮ᱾ ᱥᱴᱟᱨ ᱨᱮ ᱠᱞᱤᱠ ᱠᱟᱛᱮ ᱱᱚᱰᱮ ᱠᱷᱚᱱ ᱟᱨ ᱢᱤᱫᱴᱮᱱ ᱯᱷᱳᱴᱳ ᱥᱤᱞᱮᱠᱴ ᱯᱮ᱾ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱯᱮ ᱧᱮᱞᱟ, ᱱᱚᱣᱟ ᱯᱞᱟᱥ ᱨᱮ ᱠᱞᱤᱠ ᱯᱮ, ᱱᱚᱰᱮ ᱱᱟᱦᱟᱜ ᱯᱷᱳᱴᱳᱭ ᱮᱰᱚᱜᱼᱟ᱾ ᱛᱚ ᱱᱚᱰᱮ ᱦᱚᱸ ᱮᱰ ᱮᱱᱟ, ᱥᱮᱢ ᱯᱨᱚᱥᱮᱥ ᱱᱚᱝᱠᱟ ᱜᱮ ᱮᱰ ᱮᱱᱟ᱾ ᱛᱟᱨᱯᱚᱨ ᱱᱩᱠᱤᱱ ᱡᱟᱦᱟᱸ ᱵᱟᱨᱭᱟ ᱞᱮᱭᱟᱨ ᱟᱨᱦᱚᱸ ᱠᱤᱱ ᱥᱟᱨᱮᱡ ᱮᱱᱟ, ᱛᱚ ᱱᱩᱠᱤᱱ ᱞᱮᱭᱟᱨ ᱨᱮᱦᱚᱸ ᱚᱱᱠᱟ ᱜᱮ ᱮᱰ ᱯᱮ ᱱᱟᱦᱟᱜ᱾ ᱛᱚ ᱚᱱᱠᱟ ᱜᱮᱯᱮ ᱮᱰ ᱠᱮᱫ ᱠᱷᱟᱱ ᱛᱟᱨᱯᱚᱨᱮ ᱱᱤᱛᱚᱜ ᱱᱟᱦᱟᱜ ᱟᱹᱰᱤ ᱜᱟᱱ ᱱᱚᱰᱮ ᱞᱮᱭᱟᱨ ᱠᱚ ᱧᱟᱢ ᱮᱱᱟ᱾ ᱛᱚ ᱟᱯᱮ ᱯᱮ ᱠᱚᱱᱯᱷᱤᱭᱩᱡᱚᱜᱼᱟ ᱵᱟᱠᱷᱟᱱ ᱚᱠᱟ ᱚᱠᱟ ᱞᱮᱭᱟᱨ ᱨᱮ ᱯᱷᱳᱴᱳ ᱱᱟᱦᱟᱜ ᱮᱰ ᱦᱩᱭᱩᱜᱼᱟ᱾ ᱛᱚ ᱟᱯᱮ ᱟᱞᱚᱯᱮ ᱠᱚᱱᱯᱷᱤᱭᱩᱡᱚᱜᱼᱟ᱾ ᱛᱚ ᱟᱯᱮ ᱧᱮᱞ ᱯᱮ ᱱᱚᱰᱮ ᱥᱴᱟᱨᱴᱤᱝ ᱨᱮ ᱱᱚᱜᱼᱚ ᱱᱚᱰᱮ ᱢᱤᱫᱴᱮᱱ ᱚᱱᱟ ᱥᱮᱠᱮᱱᱰ ᱞᱟᱭᱤᱱ ᱨᱮ ᱦᱮᱱᱟᱜᱼᱟ ᱢᱤᱫᱴᱮᱱ ᱤᱢᱮᱡᱽ ᱞᱮᱭᱟᱨ᱾ ᱛᱚ ᱚᱱᱟ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱱᱩᱭ ᱱᱩᱭ ᱥᱴᱟᱨ ᱨᱮ ᱠᱞᱤᱠ ᱯᱮ᱾ ᱱᱩᱭ ᱥᱴᱟᱨ ᱨᱮ ᱠᱞᱤᱠ ᱠᱟᱛᱮ ᱱᱚᱰᱮ ᱠᱷᱚᱱᱟᱜ ᱢᱤᱫᱴᱮᱱ ᱯᱷᱳᱴᱳ ᱥᱤᱞᱮᱠᱴ ᱯᱮ᱾ ᱟᱨ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱟᱭᱠᱚᱱ ᱯᱮ ᱧᱮᱞᱟ, ᱚᱱᱟ ᱯᱞᱟᱥ ᱨᱮ ᱠᱞᱤᱠ ᱯᱮ᱾ ᱛᱚ ᱱᱚᱰᱮ ᱯᱷᱳᱴᱳ ᱯᱮ ᱮᱰ ᱠᱮᱫᱮ ᱠᱷᱟᱱ ᱱᱟᱦᱟᱜ ᱱᱚᱝᱠᱟ ᱱᱟᱦᱟᱜ ᱯᱷᱳᱴᱳ ᱱᱚᱰᱮ ᱮᱰ ᱮᱱᱟᱭ᱾ ᱛᱚ ᱟᱯᱮ ᱱᱟᱦᱟᱜ ᱟᱨ ᱢᱤᱫᱴᱮᱡ ᱠᱟᱛᱷᱟ, ᱛᱚ ᱡᱟᱦᱟᱸ ᱯᱷᱳᱴᱳ ᱱᱟᱦᱟᱜ ᱯᱮ ᱤᱭᱩᱡᱽ ᱠᱚᱣᱟ, ᱛᱚ ᱩᱱᱠᱩ ᱯᱷᱳᱴᱳ ᱫᱚ ᱱᱟᱦᱟᱜ 9:16 ᱨᱮᱥᱤᱭᱳ ᱨᱮᱠᱚ ᱠᱚᱱᱵᱷᱟᱨᱴ ᱠᱚᱢᱟ᱾ 9:16 ᱨᱮᱥᱤᱭᱳ ᱨᱮᱠᱚ ᱠᱚᱱᱵᱷᱟᱨᱴ ᱠᱚ ᱠᱷᱟᱱ ᱡᱟᱦᱟᱸ ᱟᱵᱚ ᱱᱚᱣᱟ ᱵᱚᱱ ᱮᱰ ᱮᱜᱼᱟ, ᱵᱷᱤᱰᱤᱭᱳ ᱵᱚᱱ ᱵᱮᱱᱟᱣᱮᱜᱼᱟ, ᱛᱚ ᱚᱱᱟ ᱟᱥᱟᱱᱤ ᱥᱮ ᱵᱮᱱᱟᱣᱚᱜᱼᱟ᱾ ᱛᱚ ᱯᱷᱟᱭᱱᱟᱞᱤ ᱚᱸᱰᱮ ᱯᱮ ᱮᱰ ᱠᱮᱫᱮ ᱠᱷᱟᱱ, ᱛᱟᱨᱯᱚᱨ ᱞᱟᱛᱟᱨ ᱩᱛᱟᱹᱨ ᱨᱮ ᱧᱮᱞ ᱯᱮ, ᱞᱟᱛᱟᱨ ᱩᱛᱟᱹᱨ ᱨᱮ ᱢᱤᱫᱴᱮᱡ ᱞᱮᱭᱟᱨ ᱦᱮᱱᱟᱜᱼᱟ, ᱚᱱᱟ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ᱾ ᱱᱚᱸᱰᱮ ᱠᱷᱚᱱᱟᱜ ᱥᱴᱟᱨ ᱨᱮ ᱠᱞᱤᱠ ᱠᱟᱛᱮ ᱱᱚᱸᱰᱮ ᱠᱷᱚᱱᱟᱜ ᱦᱚᱸ ᱢᱤᱫᱴᱮᱡ ᱯᱷᱳᱴᱳ ᱚᱱᱟ ᱥᱮᱢ ᱯᱨᱚᱥᱮᱥ ᱠᱟᱛᱮ ᱜᱮ ᱱᱟᱦᱟᱜ ᱮᱰ ᱟᱯᱮ᱾ ᱛᱚ ᱟᱹᱞᱤᱧ ᱯᱷᱳᱴᱳ ᱞᱤᱧ ᱮᱰ ᱴᱷᱤᱠ ᱟᱠᱟᱫᱮᱭᱟ ᱢᱟᱲᱟᱝ ᱨᱮ, ᱛᱚ ᱱᱚᱸᱰᱮ ᱫᱚ ᱱᱟᱦᱟᱜ ᱵᱟᱹᱞᱤᱧ ᱮᱰᱮᱜᱼᱟ᱾ ᱛᱚ ᱚᱱᱟ ᱯᱚᱨᱮ ᱧᱮᱞ ᱯᱮ ᱟᱨ ᱱᱚᱸᱰᱮ ᱯᱮᱭᱟ ᱜᱨᱤᱱ ᱱᱚᱜᱼᱚᱭ ᱱᱚᱣᱟ ᱥᱮᱢ ᱞᱮᱭᱟᱨ ᱧᱟᱢ ᱮᱱᱟ᱾ ᱱᱚᱸᱰᱮ ᱥᱴᱟᱨᱴᱤᱝ ᱨᱮ ᱡᱟᱦᱟᱸ ᱞᱮᱭᱟᱨ ᱵᱚᱱ ᱧᱟᱢ ᱞᱮᱜᱼᱟ, ᱱᱚᱣᱟ ᱞᱮᱭᱟᱨ, ᱛᱚ ᱱᱩᱠᱩ ᱞᱮᱠᱟᱱᱟᱜ ᱞᱮᱭᱟᱨ ᱜᱮ ᱱᱟᱦᱟᱜ ᱱᱚᱸᱰᱮ ᱟᱨᱦᱚᱸ ᱯᱮᱭᱟ ᱠᱚ ᱧᱟᱢ ᱮᱱᱟ᱾ ᱛᱚ ᱱᱩᱠᱩ ᱯᱮᱭᱟ ᱞᱮᱭᱟᱨ ᱨᱮᱦᱚᱸ ᱚᱱᱠᱟ ᱜᱮ ᱥᱮᱢ ᱯᱨᱚᱥᱮᱥ ᱠᱟᱛᱮ ᱟᱯᱮ ᱯᱷᱳᱴᱳ ᱮᱰ ᱯᱮ᱾ ᱟᱨ ᱮᱰ ᱠᱮᱫ ᱠᱷᱟᱱ ᱯᱮ, ᱛᱟᱨᱯᱚᱨᱮ ᱱᱚᱸᱰᱮ ᱦᱚᱸ ᱚᱱᱠᱟ ᱜᱮ, ᱟᱨ ᱱᱚᱸᱰᱮ ᱡᱟᱦᱟᱸ ᱞᱮᱠᱟ ᱞᱮᱭᱟᱨ ᱵᱚᱱ ᱧᱟᱢ ᱞᱮᱜᱼᱟ ᱛᱟᱦᱮᱸᱫ ᱱᱚᱸᱰᱮ, ᱛᱚ ᱱᱩᱠᱩ ᱡᱟᱦᱟᱸ ᱞᱮᱠᱟ ᱞᱮᱭᱟᱨ ᱠᱚ ᱧᱟᱢ ᱞᱮᱱᱟ, ᱱᱩᱠᱩ ᱞᱮᱭᱟᱨ ᱡᱟᱦᱟᱸ ᱞᱮᱠᱟ ᱠᱚ ᱧᱟᱢ ᱮᱱᱟ, ᱛᱚ ᱱᱚᱸᱰᱮ ᱱᱟᱦᱟᱜ ᱟᱨᱦᱚᱸ ᱩᱱᱠᱩ ᱞᱮᱠᱟ ᱜᱮ ᱟᱨᱦᱚᱸ ᱱᱚᱸᱰᱮ ᱞᱮᱭᱟᱨ ᱠᱚ ᱧᱟᱢ ᱮᱱᱟ᱾ ᱛᱚ ᱱᱩᱠᱩ ᱞᱮᱭᱟᱨ ᱦᱚᱸ ᱱᱩᱭ ᱥᱮᱠᱮᱱᱰ ᱵᱟᱞᱟ ᱞᱮᱭᱟᱨ ᱨᱮ ᱟᱯᱮ ᱯᱷᱳᱴᱳ ᱮᱰ ᱯᱮ, ᱟᱨ ᱱᱚᱸᱰᱮ ᱞᱟᱥᱴ ᱨᱮ ᱡᱟᱦᱟᱸᱭ ᱞᱮᱭᱟᱨ ᱦᱮᱱᱟᱭ ᱭᱮᱞᱳ ᱵᱟᱞᱟ ᱞᱮᱭᱟᱨ, ᱩᱱᱤ ᱞᱮᱭᱟᱨ ᱨᱮ ᱯᱷᱳᱴᱳ ᱮᱰ ᱯᱮ᱾ ᱛᱚ ᱟᱨᱦᱚᱸ ᱚᱱᱟ ᱯᱚᱨᱮ ᱱᱩᱠᱩ ᱡᱚᱛᱚ ᱞᱮᱭᱟᱨ ᱨᱮ ᱱᱩᱠᱩ ᱞᱮᱭᱟᱨ ᱯᱮᱭᱟ ᱠᱚ ᱧᱟᱢᱚᱜᱼᱟ, ᱛᱚ ᱱᱩᱠᱩ ᱡᱚᱛᱚ ᱯᱮᱭᱟ ᱞᱮᱭᱟᱨ ᱨᱮ ᱮᱰ ᱯᱮ᱾ ᱛᱟᱨᱯᱚᱨᱮ ᱚᱱᱟ ᱯᱚᱨᱮ ᱟᱨᱦᱚᱸ ᱱᱩᱠᱩ ᱱᱟᱦᱟᱜ ᱱᱚᱝᱠᱟ ᱪᱮᱛᱟᱱ ᱥᱮᱫ ᱠᱚ ᱟᱹᱰᱤ ᱜᱟᱱ ᱞᱮᱭᱟᱨ ᱦᱮᱱᱟᱜ ᱠᱚᱣᱟ ᱱᱩᱠᱩ ᱢᱤᱫ ᱴᱷᱮᱱ ᱜᱮ᱾ ᱛᱚ ᱱᱩᱭ ᱥᱮᱠᱮᱱᱰ ᱵᱟᱞᱟ ᱞᱮᱭᱟᱨ ᱨᱮ ᱮᱰ ᱠᱟᱛᱮ ᱟᱨ ᱞᱟᱥᱴ ᱵᱟᱞᱟ ᱞᱮᱭᱟᱨ ᱨᱮ ᱱᱟᱦᱟᱜ ᱮᱰ ᱯᱮ᱾ ᱛᱚ ᱮᱰ ᱠᱮᱜᱼᱟ ᱯᱮ ᱡᱟᱦᱟᱸ ᱞᱮᱠᱟ, ᱛᱟᱨᱯᱚᱨᱮ ᱱᱤᱛᱚᱜ ᱱᱚᱰᱮ ᱡᱩᱫᱤ ᱯᱮ ᱟᱯᱮ ᱦᱮᱡ ᱮᱱᱠᱷᱟᱱ, ᱛᱟᱨᱯᱚᱨᱮ ᱱᱚᱰᱮ ᱱᱟᱦᱟᱜ ᱪᱮᱫ ᱞᱮᱭᱟᱨ ᱠᱚᱦᱚᱸ ᱵᱟᱹᱱᱩᱜᱼᱟ, ᱛᱚ ᱱᱚᱰᱮ ᱫᱚ ᱟᱲᱟᱜ ᱦᱟᱛᱟᱲ ᱠᱟᱜ ᱯᱮ᱾ ᱛᱟᱭᱚᱢ ᱛᱮ ᱱᱟᱦᱟᱜ ᱱᱚᱰᱮᱱᱟᱜ ᱠᱟᱹᱢᱤ ᱦᱮᱱᱟᱜᱼᱟ, ᱡᱟᱦᱟᱸ ᱨᱮ ᱞᱮᱭᱟᱨ ᱦᱮᱱᱟᱜᱼᱟ, ᱛᱚ ᱚᱸᱰᱮ ᱢᱟᱲᱟᱝ ᱯᱷᱳᱴᱳ ᱱᱟᱦᱟᱜ ᱮᱰ ᱠᱚᱯᱮ᱾ ᱛᱚ ᱱᱤᱛᱚᱜ ᱚᱱᱟ ᱯᱚᱨᱮ ᱧᱮᱞ ᱯᱮ, ᱱᱚᱰᱮ ᱢᱤᱫᱴᱮᱡ ᱯᱮ ᱥᱮᱴᱮᱨ ᱮᱱᱟ ᱱᱚᱰᱮᱱᱟᱜ ᱡᱟᱭᱜᱟ ᱨᱮ᱾ ᱛᱚ ᱱᱤᱛᱚᱜ ᱱᱚᱰᱮ ᱧᱮᱞ ᱯᱮ, ᱜᱨᱤᱱ ᱞᱮᱭᱟᱨ ᱦᱮᱱᱟᱜᱼᱟ᱾ ᱛᱚ ᱜᱨᱤᱱ ᱞᱮᱭᱟᱨ ᱟᱯᱮ ᱡᱟᱦᱟᱸ ᱦᱮᱱᱟᱜᱼᱟ, ᱚᱱᱟ ᱜᱨᱤᱱ ᱞᱮᱭᱟᱨ ᱨᱮ ᱠᱞᱤᱠ ᱯᱮ᱾ ᱛᱟᱨᱯᱚᱨᱮ ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱱᱩᱭ ᱥᱴᱟᱨ ᱴᱷᱮᱱ ᱠᱞᱤᱠ ᱯᱮ᱾ ᱥᱴᱟᱨ ᱨᱮ ᱠᱞᱤᱠ ᱠᱟᱛᱮ ᱱᱚᱰᱮ ᱠᱷᱚᱱᱟᱜ ᱢᱤᱫᱴᱮᱡ ᱯᱷᱳᱴᱳ ᱥᱤᱞᱮᱠᱴ ᱯᱮ᱾ ᱛᱚ ᱢᱤᱫᱴᱮᱡ ᱯᱷᱳᱴᱳ ᱱᱚᱝᱠᱟ ᱯᱮ ᱥᱤᱞᱮᱠᱴ ᱠᱮᱫᱮᱭᱟ᱾ ᱛᱟᱨᱯᱚᱨᱮ ᱪᱮᱛᱟᱱ ᱨᱮ ᱡᱟᱦᱟᱸ ᱯᱞᱟᱥ ᱚᱯᱥᱚᱱ ᱦᱮᱱᱟᱜᱼᱟ, ᱚᱱᱟ ᱯᱞᱟᱥ ᱚᱯᱥᱚᱱ ᱨᱮ ᱠᱞᱤᱠ ᱠᱟᱛᱮ ᱱᱚᱰᱮ ᱱᱟᱦᱟᱜ ᱯᱷᱳᱴᱳ ᱯᱮ ᱮᱰ ᱠᱮᱫᱮᱭᱟ᱾ ᱛᱚ ᱱᱚᱰᱮ ᱫᱚ ᱱᱟᱦᱟᱜ ᱢᱤᱫᱴᱮᱡ ᱜᱮ ᱯᱷᱳᱴᱳ ᱮᱰ ᱦᱩᱭᱩᱜᱼᱟ᱾ ᱛᱚ ᱥᱮᱠᱮᱱᱰ ᱵᱟᱞᱟ ᱞᱮᱭᱟᱨ ᱡᱟᱦᱟᱸ ᱜᱨᱤᱱ ᱟᱜ ᱦᱮᱱᱟᱜᱼᱟ, ᱛᱚ ᱚᱱᱟ ᱜᱨᱤᱱ ᱞᱮᱭᱟᱨ ᱨᱮ ᱠᱞᱤᱠ ᱠᱟᱛᱮ ᱱᱟᱦᱟᱜ ᱟᱯᱮ ᱱᱚᱝᱠᱟ ᱯᱷᱳᱴᱳ ᱮᱰ ᱯᱮ᱾ ᱛᱟᱨᱯᱚᱨᱮ ᱱᱤᱛᱚᱜ ᱚᱱᱠᱟ ᱜᱮ ᱧᱮᱞ ᱯᱮ, ᱮᱰ ᱠᱮᱫᱮ ᱠᱷᱟᱱ ᱯᱮ, ᱛᱟᱨᱯᱚᱨᱮ ᱚᱱᱟ ᱯᱚᱨᱮ ᱟᱨᱦᱚᱸ ᱱᱚᱰᱮ ᱱᱟᱦᱟᱜ ᱡᱟᱦᱟᱸ ᱵᱤᱴ ᱠᱚ ᱦᱮᱱᱟᱜᱼᱟ, ᱛᱚ ᱱᱚᱰᱮ ᱫᱚ ᱱᱟᱦᱟᱜ ᱞᱮᱭᱟᱨ ᱠᱮᱯ ᱵᱟᱹᱱᱩᱜᱼᱟ᱾ ᱛᱚ ᱱᱚᱰᱮ ᱟᱯᱮ ᱪᱮᱫ ᱦᱚᱸ ᱟᱞᱚᱯᱮ ᱪᱤᱠᱟᱹᱭᱟ, ᱡᱟᱦᱟᱸ ᱨᱮ ᱞᱮᱭᱟᱨ ᱦᱮᱱᱟᱜᱼᱟ ᱚᱸᱰᱮ ᱜᱮ ᱱᱟᱦᱟᱜ ᱠᱟᱹᱢᱤ ᱯᱮ᱾ ᱛᱟᱨᱯᱚᱨᱮ ᱚᱱᱟ ᱯᱚᱨᱮ ᱟᱨᱦᱚᱸ ᱱᱚᱰᱮ ᱡᱟᱦᱟᱸ ᱞᱮᱠᱟ ᱞᱮᱭᱟᱨ, ᱱᱚᱰᱮ ᱡᱟᱦᱟᱸ ᱞᱮᱠᱟ ᱱᱩᱠᱩ ᱞᱮᱭᱟᱨ ᱦᱮᱱᱟᱜ ᱠᱚᱣᱟ, ᱛᱚ ᱚᱱᱠᱟ ᱜᱮ ᱱᱟᱦᱟᱜ ᱱᱚᱰᱮ ᱞᱮᱭᱟᱨ ᱟᱨᱦᱚᱸ ᱠᱚ ᱧᱟᱢᱚᱜᱼᱟ᱾ ᱛᱚ ᱱᱩᱠᱩ ᱡᱟᱦᱟᱸ ᱛᱤᱱᱟᱹᱜ ᱞᱮᱭᱟᱨ ᱦᱮᱱᱟᱜ ᱠᱚᱣᱟ, ᱛᱚ ᱥᱮᱠᱮᱱᱰ ᱵᱟᱞᱟ ᱡᱟᱦᱟᱸ ᱤᱢᱮᱡᱽ ᱞᱮᱭᱟᱨ ᱦᱮᱱᱟᱜᱼᱟ, ᱚᱱᱟ ᱜᱨᱤᱱ ᱠᱟᱞᱟᱨ ᱨᱮ, ᱛᱚ ᱚᱱᱟ ᱞᱮᱭᱟᱨ ᱨᱮ ᱠᱞᱤᱠ ᱠᱟᱛᱮ ᱱᱟᱦᱟᱜ ᱟᱯᱮ ᱯᱷᱳᱴᱳ ᱮᱰ ᱯᱮ᱾ ᱛᱚ ᱱᱚᱝᱠᱟ ᱜᱮ ᱱᱟᱦᱟᱜ ᱟᱨᱦᱚᱸ ᱡᱟᱦᱟᱸ ᱱᱚᱛᱮ ᱨᱮ ᱱᱟᱦᱟᱜ ᱠᱚ ᱧᱟᱢ ᱤᱫᱤᱜᱼᱟ ᱠᱚ, ᱱᱚᱝᱠᱟ ᱜᱮ ᱞᱮᱭᱟᱨ ᱠᱚ ᱧᱟᱢ ᱤᱫᱤᱜᱼᱟ᱾ ᱛᱚ ᱟᱯᱮ ᱚᱱᱟ ᱯᱚᱨᱮ ᱚᱸᱰᱮ ᱫᱚ ᱱᱚᱝᱠᱟ ᱞᱮᱭᱟᱨ ᱱᱟᱦᱟᱜ ᱡᱟᱦᱟᱸ ᱠᱚ ᱧᱟᱢᱚᱜᱼᱟ, ᱱᱚᱣᱟ ᱞᱮᱠᱟᱱ ᱞᱮᱭᱟᱨ, ᱛᱚ ᱚᱱᱠᱟ ᱞᱮᱭᱟᱨ ᱨᱮᱫᱚ ᱟᱯᱮ ᱥᱮᱠᱮᱱᱰ ᱵᱟᱞᱟ ᱤᱢᱮᱡᱽ ᱞᱮᱭᱟᱨ ᱡᱟᱦᱟᱸ ᱦᱮᱱᱟᱜᱼᱟ, ᱚᱱᱟ ᱨᱮᱜᱮ ᱱᱟᱦᱟᱜ ᱯᱷᱳᱴᱳ ᱮᱰ ᱯᱮ᱾ ᱛᱟᱨᱯᱚᱨᱮ ᱱᱤᱛᱚᱜ ᱟᱯᱮ 13.16 ᱥᱮᱠᱮᱱᱰ ᱨᱮ ᱧᱮᱞ ᱯᱮ, ᱱᱚᱰᱮ ᱯᱮ ᱦᱮᱡ ᱮᱱ ᱠᱷᱟᱱ, ᱛᱟᱨᱯᱚᱨᱮ ᱱᱤᱛᱚᱜ ᱞᱟᱛᱟᱨ ᱨᱮ ᱡᱟᱦᱟᱸ ᱤᱢᱮᱡᱽ ᱞᱮᱭᱟᱨ ᱦᱮᱱᱟᱜᱼᱟ, ᱛᱚ ᱚᱱᱟ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱞᱟᱛᱟᱨ ᱵᱟᱞᱟ ᱥᱴᱟᱨ ᱴᱷᱮᱱ ᱠᱞᱤᱠ ᱯᱮ, ᱟᱨ ᱱᱚᱰᱮ ᱠᱷᱚᱱᱟᱜ ᱦᱚᱸ ᱢᱤᱫᱴᱮᱡ ᱯᱷᱳᱴᱳ ᱥᱤᱞᱮᱠᱴ ᱯᱮ᱾ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱚᱯᱥᱚᱱ ᱯᱮ ᱧᱮᱞᱟ, ᱚᱱᱟ ᱯᱞᱟᱥ ᱚᱯᱥᱚᱱ ᱨᱮ ᱠᱞᱤᱠ ᱯᱮ᱾ ᱛᱚ ᱱᱚᱰᱮ ᱱᱟᱦᱟᱜ ᱯᱷᱳᱴᱳ ᱯᱮ ᱮᱰ ᱠᱮᱫᱮᱭᱟ᱾ ᱛᱟᱨᱯᱚᱨᱮ ᱚᱱᱟ ᱯᱚᱨᱮ ᱱᱤᱛᱚᱜ ᱧᱮᱞ ᱯᱮ, ᱱᱚᱰᱮ ᱜᱨᱩᱯ ᱦᱮᱱᱟᱜᱼᱟ ᱥᱴᱟᱨᱴᱤᱝ ᱨᱮ ᱨᱮᱰ ᱠᱟᱞᱟᱨ ᱞᱮᱭᱟᱨ ᱛᱮ, ᱛᱚ ᱚᱱᱟ ᱜᱨᱩᱯ ᱞᱮᱭᱟᱨ ᱨᱮ ᱠᱞᱤᱠ ᱯᱮ᱾ ᱮᱰᱤᱴ ᱜᱨᱩᱯ ᱨᱮ ᱠᱞᱤᱠ ᱯᱮ᱾ ᱮᱰᱤᱴ ᱜᱨᱩᱯ ᱨᱮ ᱠᱞᱤᱠ ᱠᱟᱛᱮ ᱱᱚᱰᱮ ᱞᱟᱛᱟᱨ ᱨᱮ ᱡᱟᱦᱟᱸ ᱤᱢᱮᱡᱽ ᱞᱮᱭᱟᱨ ᱦᱮᱱᱟᱜᱼᱟ, ᱛᱚ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ᱾ ᱞᱟᱛᱟᱨ ᱨᱮ ᱡᱟᱦᱟᱸ ᱥᱴᱟᱨ ᱦᱮᱱᱟᱜᱼᱟ, ᱩᱱᱤ ᱥᱴᱟᱨ ᱨᱮᱜᱮ ᱠᱞᱤᱠ ᱯᱮ ᱟᱨ ᱱᱚᱰᱮ ᱠᱷᱚᱱᱟᱜ ᱢᱤᱫᱴᱮᱱ ᱯᱷᱳᱴᱳ ᱥᱤᱞᱮᱠᱴ ᱯᱮ᱾ ᱛᱚ ᱱᱚᱝᱠᱟ ᱯᱷᱳᱴᱳ ᱢᱤᱫᱴᱮᱱ ᱥᱤᱞᱮᱠᱴ ᱯᱮ ᱱᱚᱰᱮ ᱠᱷᱚᱱᱟᱜ᱾ ᱥᱤᱞᱮᱠᱴ ᱠᱮᱫ ᱠᱷᱟᱱ ᱯᱮ ᱪᱮᱛᱟᱱ ᱨᱮ ᱡᱟᱦᱟᱸ ᱯᱞᱟᱥ ᱚᱯᱥᱚᱱ ᱯᱮ ᱧᱟᱢᱟ, ᱚᱱᱟ ᱯᱞᱟᱥ ᱚᱯᱥᱚᱱ ᱨᱮ ᱠᱞᱤᱠ ᱠᱟᱛᱮ ᱱᱚᱰᱮ ᱦᱚᱸ ᱮᱰ ᱯᱮ᱾ ᱛᱟᱨᱯᱚᱨᱮ ᱱᱚᱰᱮ ᱠᱷᱚᱱᱟᱜ ᱵᱮᱠ ᱪᱟᱞᱟᱜ ᱯᱮ᱾ ᱛᱟᱨᱯᱚᱨᱮ ᱚᱸᱰᱮ ᱱᱟᱦᱟᱜ ᱟᱨ ᱫᱚᱲᱦᱟ ᱦᱤᱡᱩᱜ ᱯᱮ ᱟᱨ ᱧᱮᱞ ᱯᱮ ᱚᱠᱟ ᱞᱮᱠᱟ ᱱᱟᱦᱟᱜ ᱯᱷᱳᱴᱳ ᱮᱰ ᱮᱱᱟ᱾ ᱛᱚ ᱱᱤᱛᱚᱜ ᱱᱚᱰᱮ ᱱᱟᱦᱟᱜ ᱱᱚᱜᱼᱚ ᱱᱚᱝᱠᱟ ᱯᱷᱳᱴᱳ ᱮᱰ ᱮᱱᱟ᱾ ᱛᱚ ᱚᱱᱟ ᱯᱚᱨᱮ ᱱᱚᱰᱮ ᱱᱟᱦᱟᱜ ᱡᱟᱦᱟᱸ ᱞᱮᱭᱟᱨ ᱧᱟᱢᱚᱜ ᱠᱟᱱᱟ, 14.13 ᱥᱮᱠᱮᱱᱰ ᱨᱮ, ᱛᱚ ᱚᱱᱟ ᱯᱚᱨᱮ ᱚᱱᱟ ᱞᱟᱛᱟᱨ ᱵᱟᱞᱟ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱱᱚᱰᱮ ᱠᱷᱚᱱᱟᱜ ᱞᱟᱛᱟᱨ ᱥᱴᱟᱨ ᱨᱮᱜᱮ ᱠᱞᱤᱠ ᱯᱮ᱾ ᱱᱚᱰᱮ ᱠᱷᱚᱱᱟᱜ ᱦᱚᱸ ᱢᱤᱫᱴᱮᱡ ᱮᱴᱟᱜ ᱯᱷᱳᱴᱳ ᱥᱤᱞᱮᱠᱴ ᱯᱮ᱾ ᱛᱚ ᱮᱴᱟᱜ ᱯᱷᱳᱴᱳ ᱥᱤᱞᱮᱠᱴ ᱠᱟᱛᱮ ᱟᱯᱮ ᱪᱮᱛᱟᱱ ᱚᱯᱥᱚᱱ, ᱯᱞᱟᱥ ᱚᱯᱥᱚᱱ ᱨᱮ ᱠᱞᱤᱠ ᱠᱟᱛᱮ ᱮᱰ ᱯᱮ᱾ ᱛᱟᱨᱯᱚᱨᱮ ᱮᱰ ᱠᱮᱫ ᱠᱷᱟᱱ ᱯᱮ, ᱛᱟᱨᱯᱚᱨᱮ ᱜᱨᱩᱯ ᱞᱮᱭᱟᱨ ᱨᱮ ᱠᱞᱤᱠ ᱯᱮ᱾ ᱜᱨᱩᱯ ᱞᱮᱭᱟᱨ ᱨᱮ ᱠᱞᱤᱠ ᱠᱟᱛᱮ ᱮᱰᱤᱴ ᱜᱨᱩᱯ ᱨᱮ ᱠᱞᱤᱠ ᱯᱮ᱾ ᱟᱨ ᱮᱰᱤᱴ ᱜᱨᱩᱯ ᱨᱮ ᱠᱞᱤᱠ ᱠᱟᱛᱮ ᱱᱚᱰᱮ ᱡᱟᱦᱟᱸ ᱤᱢᱮᱡᱽ ᱞᱮᱭᱟᱨ ᱦᱮᱱᱟᱜᱼᱟ ᱜᱨᱤᱱ ᱠᱟᱞᱟᱨ ᱵᱟᱞᱟ, ᱛᱚ ᱚᱱᱟ ᱤᱢᱮᱡᱽ ᱞᱮᱭᱟᱨ ᱨᱮ ᱠᱞᱤᱠ ᱠᱟᱛᱮ ᱟᱯᱮ ᱱᱟᱦᱟᱜ ᱯᱷᱳᱴᱳ ᱮᱰ ᱯᱮ᱾ ᱛᱚ ᱮᱰ ᱟᱯᱮ ᱱᱟᱦᱟᱜ ᱡᱟᱦᱟᱸ ᱥᱴᱟᱨᱴᱤᱝ ᱥᱮᱫ ᱨᱮ ᱡᱟᱦᱟᱸ ᱞᱮᱠᱟ ᱟᱯᱮ ᱞᱮᱭᱟᱨ ᱨᱮ ᱠᱞᱤᱠ ᱠᱟᱛᱮ ᱯᱷᱳᱴᱳ ᱯᱮ ᱮᱰ ᱮᱫ ᱠᱚᱣᱟ, ᱛᱚ ᱚᱱᱠᱟ ᱜᱮ ᱱᱟᱦᱟᱜ ᱤᱢᱮᱡᱽ ᱞᱮᱭᱟᱨ ᱨᱮ ᱠᱞᱤᱠ ᱠᱟᱛᱮ ᱟᱯᱮ ᱱᱚᱰᱮ ᱦᱚᱸ ᱯᱷᱳᱴᱳ ᱮᱰ ᱯᱮ᱾ ᱛᱚ ᱯᱷᱳᱴᱳ ᱯᱮ ᱮᱰ ᱠᱮᱫ ᱠᱷᱟᱱ ᱛᱟᱨᱯᱚᱨᱮ ᱱᱤᱛᱚᱜ ᱱᱟᱦᱟᱜ ᱱᱚᱛᱮ ᱨᱮᱱᱟᱜ ᱠᱟᱹᱢᱤ ᱟᱨ ᱱᱟᱦᱟᱜ ᱡᱟᱦᱟᱸ ᱠᱚ ᱥᱟᱨᱮᱡ ᱮᱱᱟ, ᱛᱚ ᱚᱱᱟ ᱱᱟᱦᱟᱜ ᱱᱚᱛᱮ ᱵᱚᱱ ᱧᱮᱞᱟ᱾ ᱛᱚ ᱱᱚᱛᱮ ᱨᱮ ᱱᱟᱦᱟᱜ ᱛᱟᱨᱯᱚᱨᱮ ᱱᱩᱠᱩ ᱠᱚᱨᱮ ᱫᱚ ᱱᱟᱦᱟᱜ ᱟᱯᱮ ᱯᱷᱳᱴᱳ ᱮᱰ ᱤᱫᱤ ᱠᱚᱯᱮ, ᱮᱰ ᱤᱫᱤ ᱠᱚᱯᱮ᱾ ᱟᱨ ᱱᱚᱛᱮ ᱨᱮ ᱱᱟᱦᱟᱜ ᱞᱮᱭᱟᱨ ᱵᱟᱹᱱᱩᱜᱼᱟ, ᱛᱚ ᱱᱩᱠᱩ ᱠᱚᱨᱮ ᱫᱚ ᱱᱟᱦᱟᱜ ᱵᱷᱤᱱᱟᱹ ᱥᱴᱟᱭᱤᱞ ᱛᱮ ᱯᱷᱳᱴᱳ ᱮᱰ ᱦᱩᱭᱩᱜᱼᱟ᱾ ᱛᱚ ᱡᱟᱦᱟᱸ ᱞᱮᱭᱟᱨ ᱠᱚ ᱦᱮᱱᱟᱜᱼᱟ, ᱩᱱᱠᱩ ᱨᱮ ᱢᱟᱲᱟᱝ ᱟᱯᱮ ᱯᱷᱳᱴᱳ ᱮᱰ ᱤᱫᱤ ᱯᱮ᱾ ᱛᱚ ᱱᱚᱝᱠᱟ ᱯᱮ ᱮᱰ ᱤᱫᱤ ᱠᱮᱫ ᱠᱷᱟᱱ, ᱛᱟᱨᱯᱚᱨᱮ ᱱᱤᱛᱚᱜ ᱧᱮᱞ ᱯᱮ, ᱱᱚᱣᱟ ᱞᱮᱭᱟᱨ ᱠᱚᱨᱮ, ᱱᱩᱠᱩ ᱵᱤᱴ ᱠᱚᱨᱮ ᱢᱟ ᱞᱮᱭᱟᱨ ᱵᱟᱹᱱᱩᱜᱼᱟ᱾ ᱛᱚ ᱱᱩᱠᱩ ᱡᱟᱦᱟᱸ ᱵᱤᱴ ᱠᱚᱨᱮ ᱞᱮᱭᱟᱨ ᱵᱟᱹᱱᱩᱜᱼᱟ, ᱛᱚ ᱩᱱᱠᱩ ᱵᱤᱴ ᱨᱮᱫᱚ ᱟᱯᱮ ᱱᱚᱣᱟ ᱯᱨᱚᱥᱮᱥ ᱛᱮ ᱯᱷᱳᱴᱳ ᱮᱰ ᱠᱚᱯᱮ᱾ ᱛᱚ ᱚᱠᱟ ᱞᱮᱠᱟ ᱯᱮ ᱮᱰ ᱠᱚᱣᱟ, ᱚᱱᱟ ᱞᱤᱧ ᱫᱮᱠᱷᱟᱣ ᱟᱯᱮ ᱠᱟᱱᱟ ᱱᱤᱛᱚᱜ᱾ ᱛᱚ ᱱᱤᱛᱚᱜ ᱟᱯᱮ ᱱᱚᱰᱮ ᱠᱷᱚᱱᱟᱜ ᱱᱟᱦᱟᱜ ᱮᱰ ᱦᱩᱭᱩᱜᱼᱟ ᱛᱟᱯᱮ ᱥᱴᱟᱨᱴᱤᱝ ᱫᱚ 5.7 ᱥᱮᱠᱮᱱᱰ ᱠᱷᱚᱱᱟᱜ ᱚᱱᱠᱟ ᱯᱷᱳᱴᱳ ᱮᱰ ᱦᱩᱭᱩᱜᱼᱟ᱾ ᱛᱚ ᱮᱰ ᱞᱟᱹᱜᱤᱫ ᱟᱯᱮ ᱞᱟᱛᱟᱨ ᱯᱞᱟᱥ ᱨᱮ ᱠᱞᱤᱠ ᱯᱮ, ᱛᱟᱨᱯᱚᱨᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱱᱚᱝᱠᱟ ᱯᱷᱳᱴᱳ ᱥᱤᱞᱮᱠᱴ ᱠᱚᱯᱮ, ᱟᱨ ᱪᱮᱛᱟᱱ ᱨᱮ ᱡᱟᱦᱟᱸ ᱛᱷᱨᱤ ᱰᱚᱴ ᱯᱮ ᱧᱟᱢᱟ, ᱚᱱᱟ ᱛᱷᱨᱤ ᱰᱚᱴ ᱨᱮ ᱠᱞᱤᱠ ᱠᱟᱛᱮ ᱱᱚᱰᱮ ᱠᱷᱚᱱᱟᱜ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱯᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ, ᱟᱨ ᱢᱤᱫᱴᱮᱡ ᱵᱤᱴ ᱨᱮᱯᱮ ᱦᱮᱡ ᱮᱱ ᱠᱷᱟᱱ ᱛᱟᱨᱯᱚᱨᱮ ᱱᱩᱭ ᱯᱞᱟᱥ ᱨᱮ ᱠᱞᱤᱠ ᱯᱮ, ᱱᱚᱰᱮ ᱠᱷᱚᱱᱟᱜ ᱠᱟᱹᱴᱤᱡ ᱠᱟᱜ ᱯᱮ ᱱᱚᱣᱟ ᱚᱯᱥᱚᱱ᱾ ᱛᱟᱨᱯᱚᱨᱮ ᱚᱱᱟ ᱯᱚᱨᱮ ᱟᱨᱦᱚᱸ ᱡᱟᱦᱟᱸ ᱞᱮᱭᱟᱨ ᱦᱮᱱᱟᱜᱼᱟ, ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱱᱚᱰᱮ ᱠᱷᱚᱱᱟᱜ ᱯᱷᱳᱴᱳ ᱟᱨᱦᱚᱸ ᱥᱤᱞᱮᱠᱴ ᱯᱮ᱾ ᱥᱤᱞᱮᱠᱴ ᱠᱮᱫ ᱠᱷᱟᱱ ᱯᱮ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱛᱷᱨᱤ ᱰᱚᱴ ᱨᱮ ᱠᱞᱤᱠ ᱯᱮ, ᱟᱨ ᱱᱚᱰᱮ ᱠᱷᱚᱱᱟᱜ ᱯᱷᱤᱞ ᱠᱚᱢᱯᱳᱡᱤᱥᱚᱱ ᱮᱨᱤᱭᱟ ᱨᱮ ᱠᱞᱤᱠ ᱯᱮ᱾ ᱛᱟᱭᱚᱢ ᱨᱟᱭᱤᱴ ᱥᱟᱭᱤᱰ ᱮᱨᱳ ᱨᱮᱯᱮ ᱠᱞᱤᱠ ᱞᱮᱠᱷᱟᱱ ᱟᱨ ᱢᱤᱫᱴᱮᱡ ᱵᱤᱴ ᱨᱮᱯᱮ ᱦᱤᱡᱩᱜᱼᱟ, ᱟᱨ ᱱᱩᱭ ᱨᱟᱭᱤᱴ ᱥᱟᱭᱤᱰ ᱡᱟᱦᱟᱸ ᱠᱟᱴᱤᱝ ᱚᱯᱥᱚᱱ ᱦᱮᱱᱟᱜᱼᱟ, ᱱᱩᱭ ᱠᱟᱴᱤᱝ ᱚᱯᱥᱚᱱ ᱨᱮ ᱠᱞᱤᱠ ᱠᱟᱛᱮ ᱱᱩᱭᱟᱜ ᱵᱟᱹᱠᱤ ᱠᱚ ᱯᱟᱨᱴᱥ ᱠᱟᱴ ᱠᱟᱜ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱵᱤᱴ ᱠᱚᱨᱮ ᱟᱯᱮᱭᱟᱜ ᱱᱟᱦᱟᱜ ᱞᱮᱭᱟᱨ ᱵᱟᱭ ᱮᱰ ᱟᱠᱟᱱᱟ, ᱛᱚ ᱚᱱᱟ ᱵᱤᱴ ᱠᱚᱨᱮ ᱫᱚ ᱱᱚᱣᱟ ᱯᱨᱚᱥᱮᱥ ᱠᱟᱛᱮ ᱱᱟᱦᱟᱜ ᱟᱯᱮ ᱯᱷᱳᱴᱳ ᱮᱰ ᱠᱚᱯᱮ ᱢᱩᱪᱟᱹᱫ ᱫᱷᱟᱹᱨᱤᱡ ᱱᱟᱦᱟᱜ ᱡᱟᱦᱟᱸ ᱛᱤᱱᱟᱹᱜ ᱵᱤᱴ ᱦᱮᱱᱟᱜᱼᱟ᱾ ᱛᱚ ᱯᱷᱟᱭᱱᱟᱞᱤ ᱟᱹᱞᱤᱧ ᱯᱷᱳᱴᱳ ᱞᱤᱧ ᱮᱰ ᱠᱮᱫ ᱠᱚᱣᱟ ᱱᱟᱦᱟᱜ, ᱱᱩᱠᱩ ᱵᱤᱴ ᱵᱤᱴ ᱯᱮ ᱧᱮᱞᱮᱫᱼᱟ, ᱱᱚᱰᱮ ᱠᱷᱚᱡᱟᱜ ᱱᱟᱦᱟᱜ, ᱱᱚᱰᱮ ᱠᱷᱚᱡᱟᱜ ᱱᱚᱰᱮ ᱫᱷᱟᱹᱨᱤᱡ ᱜᱮ ᱱᱟᱦᱟᱜ ᱞᱤᱧ ᱮᱰ ᱟᱠᱟᱫ ᱠᱚᱣᱟ᱾ ᱛᱚ ᱱᱟᱛᱮ ᱦᱚᱸ ᱱᱟᱦᱟᱜ ᱚᱱᱠᱟ ᱜᱮ ᱮᱰ ᱦᱩᱭᱩᱜᱼᱟ, ᱱᱚᱛᱮ ᱦᱚᱸ ᱱᱟᱦᱟᱜ ᱚᱱᱠᱟ ᱜᱮ ᱮᱰ ᱯᱮ, ᱱᱚᱛᱮ ᱫᱚ ᱱᱟᱦᱟᱜ ᱵᱟᱹᱞᱤᱧ ᱮᱰ ᱟᱠᱟᱫ ᱠᱚᱣᱟ᱾ ᱛᱚ ᱱᱚᱛᱮ ᱨᱮ ᱱᱟᱦᱟᱜ ᱡᱟᱦᱟᱸ ᱞᱮᱠᱟ ᱤᱯᱷᱮᱠᱴ ᱱᱟᱦᱟᱜ ᱮᱰ ᱦᱩᱭᱩᱜᱼᱟ᱾ ᱛᱚ ᱱᱟᱛᱮ ᱨᱮ ᱱᱟᱦᱟᱜ ᱚᱠᱟ ᱞᱮᱠᱟ ᱮᱰ ᱦᱩᱭᱩᱜᱼᱟ ᱚᱱᱟ ᱱᱟᱦᱟᱜ ᱞᱤᱧ ᱞᱟᱹᱭ ᱟᱯᱮ ᱠᱟᱱᱟ᱾ ᱛᱚ ᱱᱩᱠᱩ ᱯᱷᱳᱴᱳ ᱨᱮ ᱱᱟᱦᱟᱜ ᱚᱠᱟ ᱞᱮᱠᱟ ᱤᱯᱷᱮᱠᱴ ᱞᱤᱧ ᱮᱰᱮᱜᱼᱟ, ᱛᱚ ᱚᱱᱟ ᱱᱟᱦᱟᱜ ᱯᱨᱚᱥᱮᱥ ᱢᱟᱲᱟᱝ ᱧᱮᱞ ᱯᱮ᱾ ᱛᱚ ᱟᱯᱮ ᱪᱮᱫ ᱯᱮ ᱪᱮᱠᱟᱭᱟ, ᱱᱤᱛᱚᱜ ᱵᱮᱠ ᱪᱟᱞᱟᱜ ᱯᱮ ᱱᱚᱰᱮ ᱠᱷᱚᱡᱟᱜ, ᱛᱟᱨᱯᱚᱨᱮ ᱥᱮᱠ ᱤᱯᱷᱮᱠᱴ ᱳᱯᱮᱱ ᱯᱮ᱾ ᱟᱨ ᱥᱮᱠ ᱤᱯᱷᱮᱠᱴ ᱯᱮ ᱳᱯᱮᱱ ᱠᱮᱫ ᱠᱷᱟᱱ ᱱᱤᱛᱚᱜ ᱧᱮᱞ ᱯᱮ, ᱱᱚᱰᱮ ᱥᱴᱟᱨᱴᱤᱝ ᱨᱮ ᱡᱟᱦᱟᱸᱭ ᱯᱷᱳᱴᱳ ᱦᱮᱱᱟᱭᱟ, ᱛᱚ ᱥᱴᱟᱨᱴᱤᱝ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ᱾ ᱱᱚᱣᱟ ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱡᱟᱜ ᱟᱯᱮ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱡᱟᱦᱟᱸ ᱨᱮ ᱱᱟᱦᱟᱜ ᱟᱯᱮ ᱱᱤᱛᱚᱜ ᱱᱚᱝᱠᱟ ᱯᱷᱳᱴᱳ ᱯᱮ ᱮᱰ ᱟᱠᱟᱫ ᱠᱚᱣᱟ, ᱛᱚ ᱱᱚᱰᱮ ᱱᱟᱦᱟᱜ ᱦᱤᱡᱩᱜ ᱯᱮ ᱱᱚᱣᱟ 5.7 ᱥᱮᱠᱮᱱᱰ ᱨᱮ᱾ ᱛᱚ 5.7 ᱥᱮᱠᱮᱱᱰ ᱨᱮ ᱯᱮ ᱦᱮᱡ ᱮᱱ ᱠᱷᱟᱱ ᱛᱚ ᱱᱚᱰᱮ ᱟᱯᱮ ᱱᱟᱦᱟᱜ ᱧᱮᱞ ᱯᱮ, ᱟᱨᱮ ᱭᱟᱨ, ᱪᱮᱫ ᱨᱤᱧ ᱠᱞᱤᱠ ᱧᱟᱢ ᱠᱮᱜᱼᱟ, ᱥᱚᱨᱤ᱾ ᱛᱚ 5.7 ᱥᱮᱠᱮᱱᱰ ᱨᱮ ᱯᱮ ᱦᱮᱡ ᱮᱱ ᱠᱷᱟᱱ ᱛᱟᱨᱯᱚᱨᱮ ᱱᱚᱰᱮ ᱱᱟᱦᱟᱜ ᱦᱮᱱᱟᱜ ᱠᱚᱣᱟ 1, 2, 3, 4, 5, 6᱾ ᱛᱚ ᱪᱷᱚᱴᱤ ᱯᱷᱳᱴᱳ ᱱᱟᱦᱟᱜ ᱯᱮ ᱧᱟᱢ ᱠᱚᱣᱟ᱾ ᱛᱚ ᱱᱩᱠᱩ ᱪᱷᱚᱴᱤ ᱯᱷᱳᱴᱳ ᱨᱮ ᱟᱯᱮ ᱥᱴᱟᱨᱴᱤᱝ ᱨᱮ ᱱᱟᱦᱟᱜ ᱡᱟᱦᱟᱸ ᱟᱯᱮ ᱱᱟᱦᱟᱜ ᱯᱷᱳᱴᱳ ᱯᱮ ᱮᱰ ᱟᱠᱟᱫ ᱠᱚᱣᱟ ᱱᱚᱝᱠᱟ, ᱛᱚ ᱱᱩᱠᱩ ᱪᱷᱚᱴᱤ ᱯᱷᱳᱴᱳ ᱨᱮ ᱱᱟᱦᱟᱜ ᱟᱯᱮ ᱱᱚᱣᱟ ᱯᱷᱟᱥᱴ ᱱᱚᱢᱵᱚᱨ ᱵᱟᱞᱟ ᱤᱯᱷᱮᱠᱴ ᱮᱰ ᱯᱮ᱾ ᱛᱚ ᱮᱰ ᱞᱟᱹᱜᱤᱫ ᱫᱚ ᱱᱟᱦᱟᱜ ᱟᱯᱮ ᱱᱚᱣᱟ ᱯᱷᱳᱴᱳ ᱞᱮᱭᱟᱨ ᱨᱮ ᱱᱚᱝᱠᱟ ᱠᱞᱤᱠ ᱯᱮ, ᱤᱯᱷᱮᱠᱴ ᱨᱮ ᱠᱞᱤᱠ ᱯᱮ, ᱟᱨ ᱛᱷᱨᱤ ᱰᱚᱴ ᱨᱮ ᱠᱞᱤᱠ ᱠᱟᱛᱮ ᱱᱚᱝᱠᱟ ᱯᱮᱥᱴ ᱤᱯᱷᱮᱠᱴ ᱴᱷᱮᱱ ᱠᱞᱤᱠ ᱯᱮ᱾ ᱛᱚ ᱚᱱᱠᱟ ᱜᱮ ᱟᱨᱦᱚᱸ ᱡᱟᱦᱟᱸ ᱞᱮᱭᱟᱨ ᱦᱮᱱᱟᱜ ᱠᱚᱣᱟ ᱱᱟᱦᱟᱜ ᱪᱷᱚᱴᱤ ᱞᱮᱭᱟᱨ ᱫᱚ, ᱛᱚ ᱟᱨ ᱯᱟᱸᱪᱴᱤ ᱡᱟᱦᱟᱸ ᱥᱟᱨᱮᱡ ᱮᱱᱟ ᱠᱚ, ᱛᱚ ᱩᱱᱠᱩ ᱞᱮᱭᱟᱨ ᱨᱮᱦᱚᱸ ᱱᱚᱝᱠᱟ ᱜᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱴᱷᱮᱱ ᱠᱞᱤᱠ ᱯᱮ᱾ ᱛᱚ ᱟᱨ ᱡᱟᱦᱟᱸ ᱯᱩᱱᱭᱟᱹ ᱞᱮᱭᱟᱨ ᱱᱟᱦᱟᱜ ᱠᱚ ᱥᱟᱨᱮᱡ ᱮᱱᱟ, ᱛᱚ ᱩᱱᱠᱩ ᱞᱮᱭᱟᱨ ᱨᱮᱦᱚᱸ ᱱᱚᱝᱠᱟ ᱜᱮ ᱮᱰ ᱯᱮ᱾ ᱟᱨ ᱱᱩᱠᱩ ᱱᱟᱦᱟᱜ ᱯᱮᱭᱟ ᱞᱮᱭᱟᱨ ᱱᱚᱰᱮ ᱜᱮ ᱡᱟᱦᱟᱸ ᱢᱮᱥᱟ ᱠᱟᱛᱮ ᱦᱮᱱᱟᱜ ᱠᱚᱣᱟ, ᱛᱚ ᱩᱱᱠᱩ ᱯᱮᱭᱟ ᱞᱮᱭᱟᱨ ᱢᱩᱪᱟᱹᱫ ᱨᱮ ᱡᱟᱦᱟᱸ ᱦᱮᱱᱟᱜ ᱠᱚᱣᱟ, ᱛᱚ ᱩᱱᱠᱩ ᱫᱚ ᱟᱲᱟᱜ ᱠᱟᱠᱚ ᱯᱮ᱾ ᱛᱚ ᱱᱩᱠᱩ ᱨᱮ ᱢᱟᱲᱟᱝ ᱮᱰ ᱦᱩᱭ ᱯᱮ᱾ ᱛᱚ ᱱᱩᱠᱩ ᱨᱮᱯᱮ ᱮᱰ ᱦᱩᱭ ᱠᱮᱫ ᱠᱷᱟᱱ ᱱᱟᱦᱟᱜ ᱱᱚᱣᱟ ᱯᱷᱟᱥᱴ ᱱᱚᱢᱵᱚᱨ ᱤᱯᱷᱮᱠᱴ, ᱛᱟᱭᱚᱢ ᱟᱯᱮ ᱪᱮᱫ ᱯᱮ ᱪᱤᱠᱟᱹᱭᱟ, ᱢᱩᱪᱟᱹᱫ ᱨᱮ ᱦᱤᱡᱩᱜ ᱯᱮ᱾ ᱟᱨ ᱢᱩᱪᱟᱹᱫ ᱯᱮ ᱦᱮᱡ ᱮᱱ ᱠᱷᱟᱱ ᱱᱚᱰᱮ ᱱᱟᱦᱟᱜ ᱢᱩᱪᱟᱹᱫ ᱨᱮ ᱧᱮᱞ ᱯᱮ, 22.24 ᱥᱮᱠᱮᱱᱰ ᱨᱮᱯᱮ ᱦᱤᱡᱩᱜᱼᱟ᱾ ᱛᱚ ᱱᱚᱰᱮ ᱱᱟᱦᱟᱜ ᱯᱮᱭᱟ ᱯᱷᱳᱴᱳ ᱠᱚ ᱛᱟᱦᱮᱸ ᱠᱚᱜᱼᱟ᱾ ᱛᱚ ᱱᱩᱠᱩ ᱯᱮᱭᱟ ᱯᱷᱳᱴᱳ ᱨᱮ ᱱᱟᱦᱟᱜ ᱢᱩᱪᱟᱹᱫ ᱨᱮ ᱡᱟᱦᱟᱸ ᱯᱮᱭᱟ ᱯᱷᱳᱴᱳ ᱦᱮᱱᱟᱜ ᱠᱚᱣᱟ, ᱛᱚ ᱩᱱᱠᱩ ᱯᱮᱭᱟ ᱯᱷᱳᱴᱳ ᱨᱮ ᱱᱚᱣᱟ 1 ᱱᱚᱢᱵᱚᱨ ᱤᱯᱷᱮᱠᱴ ᱮᱰ ᱯᱮ᱾ ᱟᱨ ᱱᱚᱣᱟ 1 ᱱᱚᱢᱵᱚᱨ ᱤᱯᱷᱮᱠᱴ ᱫᱚ ᱚᱠᱟ ᱨᱮᱦᱚᱸ ᱟᱞᱚᱯᱮ ᱮᱰᱟ᱾ ᱛᱚ ᱮᱰ ᱠᱮᱫ ᱠᱷᱟᱱ ᱯᱮ, ᱛᱟᱨᱯᱚᱨ ᱱᱚᱝᱠᱟ ᱜᱮ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ᱾ ᱟᱨ ᱳᱯᱮᱱ ᱠᱟᱛᱮ ᱱᱤᱛᱚᱜ ᱥᱮᱠᱮᱱᱰ ᱨᱮ ᱡᱟᱦᱟᱸ ᱯᱷᱳᱴᱳ ᱦᱮᱱᱟᱜᱼᱟ, ᱤᱱᱟᱹ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱱᱚᱸᱰᱮ ᱠᱷᱚᱡᱟᱜ ᱠᱚᱯᱤ ᱤᱯᱷᱮᱠᱴ ᱨᱮ ᱠᱞᱤᱠ ᱯᱮ᱾ ᱠᱚᱯᱤ ᱤᱯᱷᱮᱠᱴ ᱨᱮ ᱠᱞᱤᱠ ᱠᱟᱛᱮ ᱱᱚᱸᱰᱮ ᱠᱷᱚᱡᱟᱜ ᱟᱯᱮ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱨᱮᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱧᱮᱞ ᱯᱮ, ᱱᱚᱸᱰᱮ ᱱᱟᱦᱟᱜ ᱟᱯᱮ ᱡᱟᱦᱟᱸ ᱪᱷᱚᱴᱤ ᱯᱷᱳᱴᱳ ᱱᱚᱸᱰᱮ ᱱᱟᱦᱟᱜ ᱜᱨᱩᱯ ᱨᱮ ᱦᱮᱱᱟᱜ ᱠᱚᱣᱟ ᱟᱹᱰᱤ ᱡᱤᱞᱤᱧ᱾ ᱛᱚ ᱱᱩᱠᱩ ᱟᱯᱮ ᱱᱩᱠᱩ ᱪᱷᱚᱴᱤ ᱯᱷᱳᱴᱳ ᱨᱮᱢᱟ ᱟᱯᱮ ᱯᱷᱟᱥᱴ ᱱᱚᱢᱵᱚᱨ ᱤᱯᱷᱮᱠᱴ ᱯᱮ ᱮᱰ ᱠᱮᱜᱼᱟ, ᱟᱨ ᱱᱩᱠᱩ ᱯᱮᱭᱟ ᱯᱷᱳᱴᱳ ᱡᱟᱦᱟᱸ ᱞᱟᱥᱴ ᱨᱮᱠᱚ ᱥᱟᱨᱮᱡ ᱟᱠᱟᱱᱟ ᱱᱟᱦᱟᱜ ᱱᱩᱠᱩ, ᱛᱚ ᱱᱩᱠᱩ ᱯᱮᱭᱟ ᱯᱷᱳᱴᱳ ᱱᱩᱠᱩ, ᱛᱚ ᱱᱩᱠᱩ ᱯᱮᱭᱟ ᱯᱷᱳᱴᱳ ᱨᱮ ᱟᱯᱮ ᱱᱚᱝᱠᱟ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱯᱮ, ᱚᱱᱠᱟ ᱜᱮ ᱯᱷᱳᱴᱳ ᱞᱮᱭᱟᱨ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱟᱨᱦᱚᱸ ᱯᱮᱥᱴ ᱯᱮ᱾ ᱛᱚ ᱟᱨ ᱢᱤᱫᱴᱮᱡ ᱯᱷᱳᱴᱳ ᱥᱟᱨᱮᱡ ᱮᱱᱟ, ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱟᱨ ᱱᱚᱝᱠᱟ ᱯᱮᱥᱴ ᱴᱷᱮᱱ ᱠᱞᱤᱠ ᱯᱮ᱾ ᱛᱚ ᱚᱱᱟ ᱯᱚᱨᱮ ᱱᱤᱛᱚᱜ ᱱᱚᱛᱮ ᱨᱮ ᱟᱨ ᱡᱟᱦᱟᱸ ᱛᱤᱱᱟᱹᱜ ᱱᱟᱦᱟᱜ ᱱᱚᱣᱟ ᱯᱨᱚᱥᱮᱥ ᱠᱟᱛᱮ ᱱᱚᱝᱠᱟ ᱱᱟᱦᱟᱜ ᱯᱷᱳᱴᱳ ᱯᱮ ᱮᱰ ᱟᱠᱟᱫ ᱠᱚᱣᱟ ᱱᱩᱠᱩ ᱞᱮᱠᱟ, ᱛᱚ ᱱᱩᱠᱩ ᱞᱮᱠᱟ ᱟᱨ ᱡᱟᱦᱟᱸ ᱛᱤᱱᱟᱹᱜ ᱱᱟᱦᱟᱜ ᱱᱚᱛᱮ ᱠᱷᱚᱡᱟᱜ ᱢᱩᱪᱟᱹᱫ ᱫᱷᱟᱹᱨᱤᱡ ᱱᱟᱦᱟᱜ ᱡᱟᱦᱟᱸ ᱛᱤᱱᱟᱹᱜ ᱜᱨᱩᱯ ᱯᱷᱳᱴᱳ ᱯᱮ ᱮᱰ ᱟᱠᱟᱫ ᱠᱚᱣᱟ ᱱᱚᱝᱠᱟ ᱱᱟᱦᱟᱜ ᱠᱚ ᱮᱰ ᱟᱠᱟᱱᱟ, ᱛᱚ ᱱᱩᱜᱼᱩ ᱱᱩᱠᱩ ᱞᱮᱠᱟ᱾ ᱛᱚ ᱱᱩᱠᱩ ᱡᱟᱦᱟᱸ ᱯᱷᱳᱴᱳ ᱠᱚ ᱮᱰ ᱟᱠᱟᱱᱟ, ᱛᱚ ᱱᱩᱠᱩ ᱡᱚᱛᱚ ᱯᱷᱳᱴᱳ ᱨᱮ ᱟᱯᱮ ᱥᱮᱠᱮᱱᱰ ᱱᱚᱢᱵᱚᱨ ᱤᱯᱷᱮᱠᱴ ᱜᱮ ᱮᱰ ᱯᱮ᱾ ᱛᱚ ᱯᱷᱟᱥᱴ ᱱᱚᱢᱵᱚᱨ ᱤᱯᱷᱮᱠᱴ ᱢᱟ ᱱᱚᱰᱮ ᱪᱷᱚᱴᱤ ᱯᱷᱳᱴᱳ ᱨᱮ ᱯᱮ ᱮᱰ ᱠᱮᱭᱟ, ᱟᱨ ᱢᱩᱪᱟᱹᱫ ᱩᱛᱟᱹᱨ ᱨᱮ ᱡᱟᱦᱟᱸ ᱱᱟᱦᱟᱜ ᱯᱮᱭᱟ ᱯᱷᱳᱴᱳ ᱠᱚ ᱮᱰ ᱠᱚᱜᱼᱟ, ᱛᱚ ᱩᱱᱠᱩ ᱯᱷᱳᱴᱳ ᱨᱮ ᱱᱟᱦᱟᱜ ᱯᱮ ᱮᱰᱟ᱾ ᱚᱱᱟ ᱛᱟᱞᱟᱨᱮ ᱟᱨ ᱡᱟᱦᱟᱸ ᱛᱤᱱᱟᱹᱜ ᱜᱮ ᱱᱟᱦᱟᱜ ᱜᱨᱩᱯ ᱯᱷᱳᱴᱳ ᱦᱩᱰᱤᱧ ᱦᱩᱰᱤᱧ ᱠᱚ ᱥᱟᱨᱮᱡ ᱮᱱᱟ, ᱛᱚ ᱩᱱᱠᱩ ᱡᱚᱛᱚ ᱯᱷᱳᱴᱳ ᱨᱮᱫᱚ ᱟᱯᱮ ᱱᱤᱛᱚᱜ ᱱᱚᱣᱟ ᱡᱟᱦᱟᱸ ᱦᱮᱱᱟᱜ ᱥᱮᱠᱮᱱᱰ ᱱᱚᱢᱵᱚᱨ ᱤᱯᱷᱮᱠᱴ, ᱛᱚ ᱚᱱᱟ ᱮᱰ ᱯᱮ ᱱᱟᱦᱟᱜ᱾ ᱛᱚ ᱚᱱᱟ ᱯᱮ ᱮᱰ ᱦᱩᱭ ᱠᱮᱫ ᱠᱷᱟᱱ ᱱᱟᱦᱟᱜ ᱟᱯᱮ ᱵᱷᱤᱰᱤᱭᱳ ᱠᱚᱢᱯᱞᱤᱴᱚᱜᱼᱟ᱾ ᱛᱚ ᱱᱚᱣᱟ ᱮᱠᱥᱯᱳᱨᱴ ᱯᱮ, ᱮᱠᱥᱯᱳᱨᱴ ᱞᱟᱹᱜᱤᱫ ᱮᱠᱥᱯᱳᱨᱴ ᱚᱯᱥᱚᱱ ᱨᱮ ᱠᱞᱤᱠ ᱯᱮ᱾ ᱛᱚ ᱱᱚᱣᱟ ᱮᱠᱥᱯᱳᱨᱴ ᱚᱯᱥᱚᱱ ᱨᱮ ᱠᱞᱤᱠ ᱠᱟᱛᱮ ᱱᱚᱰᱮ ᱵᱷᱤᱰᱤᱭᱳ ᱴᱷᱮᱱ ᱠᱞᱤᱠ ᱯᱮ᱾ ᱵᱷᱤᱰᱤᱭᱳ ᱨᱮ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱠᱳᱣᱟᱞᱤᱴᱤ ᱥᱤᱞᱮᱠᱴ ᱯᱮ᱾ ᱟᱹᱞᱤᱧ 720p ᱞᱤᱧ ᱥᱤᱞᱮᱠᱴ ᱠᱮᱜᱼᱟ᱾ ᱥᱤᱞᱮᱠᱴ ᱠᱟᱛᱮ ᱱᱚᱰᱮ ᱞᱟᱛᱟᱨ ᱨᱮ ᱡᱟᱦᱟᱸ ᱮᱠᱥᱯᱳᱨᱴ ᱚᱯᱥᱚᱱ ᱢᱮᱱᱟᱜᱼᱟ, ᱱᱚᱣᱟ ᱮᱠᱥᱯᱳᱨᱴ ᱚᱯᱥᱚᱱ ᱨᱮ ᱠᱞᱤᱠ ᱯᱮ᱾ ᱛᱚ ᱱᱚᱣᱟ ᱮᱠᱥᱯᱳᱨᱴ ᱚᱯᱥᱚᱱ ᱨᱮᱯᱮ ᱠᱞᱤᱠ ᱞᱮᱠᱷᱟᱱ ᱮᱠᱥᱯᱳᱨᱴᱤᱝ ᱥᱴᱟᱨᱴᱚᱜᱼᱟ᱾ ᱛᱚ ᱮᱠᱥᱯᱳᱨᱴᱤᱝ ᱥᱴᱟᱨᱴ ᱞᱮᱱᱠᱷᱟᱱ 100% ᱦᱩᱭ ᱞᱮᱱᱠᱷᱟᱱ ᱚᱸᱰᱮ ᱥᱮᱵᱷ ᱚᱯᱥᱚᱱ ᱨᱮ ᱠᱞᱤᱠ ᱯᱮ, ᱥᱮᱵᱷᱚᱜᱼᱟ ᱱᱟᱦᱟᱜ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱮ ᱯᱚᱥᱚᱸᱫᱟ, ᱮᱸᱰᱮᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱚᱝᱠᱟ ᱜᱮ ᱱᱟᱦᱟᱜ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ᱾